ᱟᱠᱟᱥᱵᱟᱱᱤ ᱠᱳᱞᱠᱟᱛᱟ, 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱛᱮᱦᱮᱧ ᱟᱠᱷᱲᱟ ᱨᱮᱭᱟᱜ ᱮᱛᱚᱦᱚᱵ ᱨᱮ ᱫᱚᱵᱚᱱ ᱟᱸᱡᱚᱢ ᱜᱚᱫ ᱞᱮᱜᱮ ᱥᱩᱱᱫᱚᱨᱤ ᱴᱩᱰᱩ ᱟᱨ ᱥᱟᱶᱛᱮᱱ ᱠᱚᱣᱟᱜ ᱫᱚᱝ ᱥᱮᱨᱮᱧ᱾ ᱥᱮᱨᱮᱧ ᱨᱮᱫᱚ ᱥᱩᱱᱫᱚᱨᱤ ᱴᱩᱰᱩ ᱟᱨ ᱞᱚᱠᱠᱷᱤᱢᱚᱱᱤ ᱥᱚᱨᱮᱱ᱾ ᱪᱷᱟᱢᱰᱟ ᱞᱟᱛᱟᱨ ᱨᱮ ᱡᱩᱲᱟᱹᱞᱤ ᱯᱩᱨᱵᱟᱭᱟ ᱥᱟᱰᱮ ᱠᱟᱱ ᱫᱚ, ᱡᱩᱲᱟᱹᱞᱤ ᱯᱩᱨᱵᱟᱭᱟ ᱥᱟᱰᱮ ᱠᱟᱱ ᱫᱚ᱾ ᱪᱷᱟᱢᱰᱟ ᱞᱟᱛᱟᱨ ᱨᱮ ᱡᱩᱲᱟᱹᱞᱤ ᱯᱩᱨᱵᱟᱭᱟ ᱥᱟᱰᱮ ᱠᱟᱱ ᱫᱚ, ᱡᱩᱲᱟᱹᱞᱤ ᱯᱩᱨᱵᱟᱭᱟ ᱥᱟᱰᱮ ᱠᱟᱱ ᱫᱚ᱾ ᱱᱟᱞᱟᱝ ᱪᱟᱵᱟᱭᱟ ᱵᱟᱵᱟ ᱛᱟᱦᱮᱱ ᱠᱷᱟᱱ, ᱡᱩᱲᱟᱹᱞᱤ ᱯᱩᱨᱵᱟᱭᱟ ᱠᱤᱨᱤᱧ ᱠᱮᱞᱟ᱾ ᱱᱟᱞᱟᱝ ᱪᱟᱵᱟᱭᱟ ᱵᱟᱵᱟ ᱛᱟᱦᱮᱱ ᱠᱷᱟᱱ, ᱡᱩᱲᱟᱹᱞᱤ ᱯᱩᱨᱵᱟᱭᱟ ᱠᱤᱨᱤᱧ ᱠᱮᱞᱟ᱾ ᱪᱷᱟᱢᱰᱟ ᱞᱟᱛᱟᱨ ᱨᱮ ᱡᱩᱲᱟᱹᱞᱤ ᱯᱩᱨᱵᱟᱭᱟ ᱥᱟᱰᱮ ᱠᱟᱱ ᱫᱚ, ᱡᱩᱲᱟᱹᱞᱤ ᱯᱩᱨᱵᱟᱭᱟ ᱥᱟᱰᱮ ᱠᱟᱱ ᱫᱚ᱾ ᱥᱩᱱᱫᱚᱨᱤ ᱴᱩᱰᱩ ᱟᱨ ᱥᱟᱶᱛᱮᱱ ᱠᱚᱣᱟᱜ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱥᱩᱱᱫᱚᱨᱤ ᱴᱩᱰᱩ ᱟᱨ ᱞᱚᱠᱠᱷᱤᱢᱩᱱᱤ ᱥᱚᱨᱮᱱ᱾ ᱟᱠᱟᱥᱵᱟᱬᱤ ᱠᱳᱞᱠᱟᱛᱟ, ᱠᱷᱚᱵᱚᱨ ᱯᱟᱲᱦᱟᱣ ᱫᱟᱹᱧ ᱚᱵᱚᱱᱤᱠᱟᱱᱛᱚ ᱢᱩᱨᱢᱩ᱾ ᱨᱟᱥᱴᱨᱚᱯᱚᱛᱤ ᱢᱟᱱᱚᱛᱟᱱ ᱨᱟᱢᱱᱟᱛᱷ ᱠᱳᱵᱤᱱᱫ ᱥᱚᱨᱠᱟᱨᱤ ᱥᱟᱸᱜᱷᱟᱨ ᱨᱮ ᱛᱮᱦᱮᱧ ᱥᱮᱛᱟᱜ ᱚᱠᱛᱮ ᱡᱟᱢᱟᱭᱠᱟᱨ ᱥᱮᱱᱴ ᱵᱷᱤᱱᱥᱮᱱᱴ ᱮᱱᱰ ᱜᱨᱮᱱᱟᱰᱟᱭᱤᱱᱥ ᱛᱮ ᱢᱚᱦᱰᱟᱣ ᱟᱠᱟᱱᱟ᱾ ᱱᱚᱣᱟ ᱠᱮᱨᱤᱵᱤᱭᱟᱱ ᱫᱤᱥᱚᱢ ᱥᱟᱸᱜᱷᱟᱨ ᱫᱚ ᱵᱷᱟᱨᱚᱛᱤᱭᱚ ᱨᱟᱥᱴᱨᱚᱯᱚᱛᱤ ᱯᱟᱦᱴᱟ ᱠᱷᱚᱱ ᱯᱳᱭᱞᱳ ᱥᱟᱸᱜᱷᱟᱨ᱾ ᱨᱟᱥᱴᱨᱚᱯᱚᱛᱤ ᱫᱚ ᱜᱟᱯᱟ ᱠᱷᱚᱱᱟᱜ 18 ᱢᱟᱹᱦᱤᱛ ᱦᱟᱹᱵᱤᱡ ᱡᱟᱢᱟᱭᱠᱟ ᱨᱮ ᱛᱟᱦᱮᱱᱟ᱾ ᱚᱸᱰᱮᱱ ᱜᱚᱵᱷᱚᱨᱱᱚᱨ ᱡᱮᱱᱟᱨᱮᱞ ᱥᱟᱨ ᱯᱮᱴᱨᱤᱠ ᱮᱞᱮᱱ ᱥᱟᱶᱛᱮ ᱢᱟᱬᱛᱮ ᱛᱷᱚᱠ ᱨᱮᱭᱟᱜ ᱫᱩᱯᱲᱩᱵ ᱨᱮ ᱥᱮᱞᱮᱫᱚᱜᱼᱟ᱾ ᱢᱟᱱᱚᱛᱟᱱ ᱠᱳᱵᱤᱱᱫ ᱫᱚ ᱚᱸᱰᱮᱱ ᱢᱟᱨᱟᱝ ᱢᱚᱱᱛᱨᱤ ᱮᱱᱰᱨᱩ ᱦᱚᱞᱱᱮᱥ ᱟᱨ ᱮᱴᱟᱜ ᱮᱴᱟᱜ ᱧᱩᱛᱩᱢᱟᱱ ᱦᱚᱲ ᱠᱚ ᱥᱟᱶᱛᱮ ᱧᱟᱯᱟᱢᱚᱜᱼᱟ ᱢᱮᱱᱛᱮ ᱵᱟᱲᱟᱭ ᱠᱟᱱᱟ᱾ ᱛᱨᱤᱯᱩᱨᱟ ᱨᱮᱱ ᱢᱩᱠᱷᱭᱚᱢᱚᱱᱛᱨᱤ ᱵᱤᱯᱞᱚᱵ ᱠᱩᱢᱟᱨ ᱫᱮᱵ ᱟᱭᱟᱜ ᱦᱩᱫᱟᱹ ᱠᱷᱚᱱ ᱤᱥᱛᱚᱯᱷᱟᱭ ᱮᱢ ᱟᱠᱟᱫᱟ᱾ ᱨᱟᱡᱽᱡᱚᱯᱟᱞ ᱮᱥ ᱮᱱ ᱟᱨᱡᱚᱣᱟᱜ ᱛᱤᱨᱮ ᱩᱱᱤ ᱫᱚ ᱱᱚᱣᱟ ᱤᱥᱛᱚᱯᱷᱟ ᱥᱟᱠᱟᱢ ᱮ ᱪᱟᱞ ᱟᱠᱟᱫᱟ᱾ ᱫᱟᱨᱟᱭ ᱠᱟᱱ ᱵᱤᱫᱷᱟᱱ ᱥᱚᱵᱷᱟ ᱵᱟᱪᱷᱱᱟᱣ ᱢᱟᱲᱟᱝ ᱟᱭᱟᱜ ᱱᱚᱣᱟ ᱯᱟᱹᱣᱲᱤ ᱞᱟᱹᱭᱛᱮ ᱫᱟᱱᱟᱝ ᱨᱮ ᱟᱭᱢᱟ ᱞᱮᱠᱟᱱ ᱠᱟᱛᱷᱟ ᱟᱸᱡᱚᱢᱚᱜ ᱠᱟᱱᱟ᱾ ᱨᱟᱡᱽᱵᱷᱚᱵᱚᱱ ᱨᱮ ᱛᱮᱦᱮᱧ ᱨᱟᱡᱽᱡᱚᱯᱟᱞ ᱥᱟᱶᱛᱮ ᱧᱟᱯᱟᱢ ᱛᱟᱭᱚᱢ ᱵᱤᱯᱞᱚᱵ ᱫᱮᱵ ᱢᱩᱠᱷᱭᱚᱢᱚᱱᱛᱨᱤ ᱦᱩᱫᱟᱹ ᱠᱷᱚᱱ ᱤᱥᱛᱚᱯᱷᱟ ᱮᱢ ᱨᱮᱭᱟᱜ ᱠᱟᱛᱷᱟᱭ ᱩᱪᱷᱟᱹᱱ ᱥᱚᱫᱚᱨ ᱟᱠᱟᱫᱟ᱾ ᱠᱷᱚᱵᱚᱨ ᱨᱮ ᱵᱟᱲᱟᱭᱚᱜ ᱠᱟᱱᱟ ᱵᱟᱝᱢᱟ ᱫᱚᱞ ᱨᱮᱭᱟᱜ ᱠᱟᱴᱷᱟᱢ ᱫᱚᱲᱦᱚᱭ ᱠᱟᱹᱢᱤ ᱨᱮ ᱫᱚᱞ ᱩᱱᱤ ᱠᱚ ᱠᱷᱚᱡᱮ ᱠᱟᱱᱟ ᱢᱮᱱᱛᱮ ᱢᱟᱱᱚᱛᱟᱱ ᱫᱮᱵ ᱫᱚᱭ ᱞᱟᱹᱭ ᱥᱚᱫᱚᱨ ᱟᱠᱟᱫᱟ᱾ ᱡᱟᱹᱛᱤᱭᱟᱹᱨᱤ ᱨᱟᱡᱽᱫᱷᱟᱱᱤ ᱫᱤᱞᱞᱤ ᱨᱮᱭᱟᱜ ᱢᱩᱱᱰᱠᱟ ᱮᱞᱟᱠᱟ ᱨᱮᱭᱟᱜ ᱦᱚᱞᱟ ᱵᱚᱛᱚᱨᱟᱱᱟᱜ ᱥᱮᱸᱜᱮᱞ ᱡᱩᱴᱤᱛᱮ ᱵᱟᱝ ᱨᱮᱦᱚᱸ 27 ᱡᱚᱱᱟᱜ ᱜᱚᱡ ᱠᱷᱚᱵᱚᱨ ᱧᱟᱢ ᱟᱠᱟᱱᱟ᱾ ᱱᱚᱣᱟ ᱜᱷᱚᱴᱚᱱᱟ ᱨᱮ 12 ᱡᱚᱱᱟ ᱠᱷᱚᱱᱟᱜ ᱦᱚᱸ ᱰᱷᱮᱨ ᱦᱚᱲ ᱠᱚ ᱜᱷᱟᱹᱞ ᱟᱠᱟᱱᱟ ᱢᱮᱱᱛᱮ ᱫᱤᱞᱞᱤ ᱫᱚᱢᱠᱚᱞ ᱵᱟᱦᱤᱱᱤ ᱯᱟᱦᱴᱟ ᱠᱷᱚᱱ ᱩᱪᱷᱟᱹᱱ ᱥᱚᱫᱚᱨ ᱟᱠᱟᱱᱟ᱾ ᱚᱱᱟ ᱴᱷᱟᱶ ᱠᱷᱚᱱ ᱟᱭᱢᱟ ᱦᱚᱲᱟᱜ ᱦᱚᱲᱢᱚ ᱦᱤᱸᱥ ᱩᱫᱽᱫᱷᱟᱹᱨ ᱟᱠᱟᱱ ᱠᱷᱟᱹᱛᱤᱨ ᱜᱚᱡ ᱦᱚᱲᱟᱜ ᱞᱮᱠᱷᱟ ᱟᱨᱦᱚᱸ ᱵᱟᱲᱦᱟᱣ ᱫᱟᱲᱮᱭᱟᱜᱼᱟ ᱢᱮᱱᱛᱮ ᱵᱟᱲᱟᱭ ᱧᱟᱢᱚᱜ ᱠᱟᱱᱟ᱾ ᱫᱚᱢᱠᱚᱞ ᱨᱮᱭᱟᱜ 30 ᱜᱚᱴᱟᱝ ᱤᱧᱡᱤᱱᱟᱜ ᱠᱩᱨᱩᱢᱩᱴᱩ ᱛᱮ ᱥᱮᱸᱜᱮᱞ ᱫᱚ ᱟᱹᱰᱤ ᱞᱚᱜᱚᱱ ᱜᱮ ᱥᱟᱢᱵᱲᱟᱣ ᱨᱮ ᱦᱮᱡ ᱟᱠᱟᱱᱟ᱾ ᱡᱟᱹᱛᱤᱭᱟᱹᱨᱤ ᱫᱷᱟᱱᱫᱟᱥᱮᱨ ᱰᱤᱯᱟᱨᱴ ᱩᱫᱽᱫᱷᱟᱹᱨ ᱠᱟᱹᱢᱤ ᱠᱚ ᱪᱟᱞᱟᱣ ᱤᱫᱤᱭᱮᱫᱟ᱾ ᱫᱤᱞᱞᱤ ᱯᱩᱞᱤᱥ ᱨᱮᱱ ᱰᱮᱯᱩᱴᱤ ᱠᱚᱢᱤᱥᱚᱱᱟᱨ ᱥᱚᱢᱤ ᱥᱚᱨᱢᱟ ᱠᱷᱚᱵᱚᱨᱤᱭᱟᱹ ᱠᱚ ᱛᱟᱞᱢᱟ ᱴᱷᱮᱱᱮ ᱥᱚᱫᱚᱨ ᱟᱠᱟᱫᱟ, ᱱᱮ ᱦᱟᱹᱵᱤᱡ ᱛᱮ 50 ᱡᱚᱱᱟ ᱠᱚ ᱩᱫᱽᱫᱷᱟᱹᱨ ᱟᱠᱟᱫ ᱠᱚᱣᱟ᱾ ᱥᱮᱸᱜᱮᱞ ᱡᱩᱸᱰᱤ ᱨᱮᱭᱟᱜ ᱡᱟᱦᱟᱱ ᱚᱡᱮ ᱵᱟᱝ ᱠᱚ ᱯᱟᱸᱡᱟ ᱧᱟᱢ ᱫᱟᱲᱮ ᱟᱠᱟᱫᱟ᱾ ᱫᱤᱞᱞᱤ ᱨᱮᱭᱟᱜ ᱱᱚᱣᱟ ᱵᱚᱛᱚᱨᱟᱱᱟᱜ ᱥᱮᱸᱜᱮᱞ ᱡᱩᱰᱤ ᱜᱷᱚᱴᱚᱱᱟ ᱨᱮᱭᱟᱜ ᱢᱮᱡᱤᱥᱴᱨᱮᱴ ᱛᱷᱚᱠ ᱨᱮᱭᱟᱜ ᱛᱚᱫᱚᱱᱛᱚ ᱨᱮᱭᱟᱜ ᱱᱤᱨᱫᱮᱥ ᱮ ᱮᱢ ᱟᱠᱟᱱᱟ᱾ ᱢᱩᱠᱷᱭᱚᱢᱚᱱᱛᱨᱤ ᱚᱨᱚᱵᱤᱱᱫᱚ ᱠᱮᱡᱨᱤᱣᱟᱞ ᱚᱱᱟ ᱴᱷᱟᱶ ᱦᱤᱨᱤ ᱛᱟᱭᱚᱢ ᱠᱷᱚᱵᱚᱨᱤᱭᱟᱹ ᱠᱚᱭ ᱵᱟᱲᱟᱭ ᱦᱚᱪᱚ ᱟᱠᱟᱫ ᱠᱚᱣᱟ, ᱜᱚᱡ ᱟᱠᱟᱱ ᱦᱚᱲ ᱠᱚᱨᱮᱱ ᱜᱷᱟᱨᱚᱸᱡᱽ ᱦᱚᱲ ᱠᱚ 10 ᱞᱟᱠᱷ ᱴᱟᱠᱟ ᱠᱟᱛᱮ ᱠᱟᱹᱣᱰᱤ ᱠᱷᱚᱛᱤᱯᱩᱨᱚᱱ ᱮᱢᱟ ᱠᱚ ᱨᱮᱭᱟᱜ ᱠᱟᱛᱷᱟᱭ ᱩᱪᱷᱟᱹᱱ ᱥᱚᱫᱚᱨ ᱠᱮᱫᱟ᱾ ᱜᱷᱟᱹᱞ ᱟᱠᱟᱱ ᱢᱤᱢᱤᱫ ᱦᱚᱲ ᱫᱚ 50,000 ᱴᱟᱠᱟ ᱠᱟᱛᱮ ᱠᱟᱹᱣᱰᱤ ᱜᱚᱲᱚ ᱥᱚᱯᱚᱦᱚᱫ ᱠᱚ ᱮᱢᱟ ᱠᱚᱣᱟ᱾ ᱡᱷᱟᱲᱠᱷᱚᱸᱰ ᱯᱚᱱᱚᱛ ᱨᱮ ᱯᱮ ᱛᱷᱟᱨ ᱨᱮᱭᱟᱜ ᱯᱚᱧᱪᱟᱭᱮᱛ ᱵᱟᱪᱷᱱᱟᱣ ᱨᱮᱭᱟᱜ ᱯᱳᱭᱞᱳ ᱠᱷᱮᱯ ᱨᱮ ᱛᱮᱦᱮᱧ 72 ᱜᱚᱴᱟᱝ ᱵᱞᱚᱠ ᱨᱮ ᱵᱟᱝ ᱨᱮᱦᱚᱸ 52,22,000 ᱵᱷᱳᱴ ᱫᱟᱛᱟ ᱟᱠᱚᱣᱟᱜ ᱵᱷᱳᱴ ᱠᱚ ᱮᱢ ᱟᱠᱟᱫᱟ᱾ ᱯᱚᱱᱚᱛ ᱵᱟᱪᱷᱚᱱ ᱠᱚᱢᱤᱥᱚᱱ ᱥᱟᱶᱛᱮ 21 ᱜᱚᱴᱟᱝ ᱡᱮᱞᱟ ᱨᱮᱱ ᱡᱮᱞᱟ ᱯᱨᱚᱥᱟᱥᱚᱱ ᱱᱟᱭ ᱱᱟᱯᱟᱭ ᱛᱮ ᱵᱷᱳᱴ ᱟᱛᱟᱝ ᱠᱟᱹᱢᱤᱦᱚᱨᱟ ᱥᱩᱥᱟᱹᱨ ᱞᱟᱹᱜᱤᱫ ᱥᱟᱱᱟᱢ ᱞᱮᱠᱟᱱᱟᱜ ᱥᱟᱯᱲᱟᱣ ᱠᱚ ᱥᱟᱹᱛ ᱟᱠᱟᱫᱟ᱾ ᱥᱮᱛᱟᱜ 7 ᱵᱟᱡᱟᱜ ᱠᱷᱚᱱᱟᱜ ᱵᱷᱳᱴ ᱟᱛᱟᱝ ᱠᱟᱹᱢᱤᱦᱚᱨᱟ ᱮᱦᱚᱵ ᱟᱠᱟᱱᱟ᱾ ᱫᱟᱨᱟᱭ ᱠᱟᱱ 17 ᱢᱮ ᱯᱳᱭᱞᱳ ᱠᱷᱮᱯ ᱨᱮᱭᱟᱜ ᱵᱷᱳᱴ ᱜᱩᱱᱛᱤ ᱦᱩᱭᱩᱜᱼᱟ ᱢᱮᱱᱛᱮ ᱯᱚᱱᱚᱛ ᱵᱟᱪᱷᱚᱱ ᱠᱚᱢᱤᱥᱚᱱ ᱯᱟᱦᱴᱟ ᱠᱷᱚᱱ ᱵᱟᱲᱟᱭ ᱧᱟᱢ ᱟᱠᱟᱱᱟ᱾ ᱯᱚᱱᱚᱛ ᱨᱮᱭᱟᱜ ᱦᱚᱲᱢᱚ ᱥᱟᱶᱟᱨ ᱵᱮᱵᱚᱥᱛᱷᱟ ᱨᱮ ᱱᱤᱛᱚᱜᱟᱜ ᱦᱟᱞᱚ ᱵᱤᱜᱚᱛ ᱞᱟᱹᱭᱛᱮ ᱥᱚᱨᱠᱟᱨ ᱟᱨᱦᱚᱸ ᱢᱤᱫ ᱠᱷᱮᱯ ᱫᱩᱯᱲᱩᱵ ᱮ ᱥᱟᱯᱲᱟᱣ ᱟᱠᱟᱫᱟ᱾ ᱢᱩᱠᱷᱤᱭᱟᱹ ᱥᱩᱛᱨᱮᱛ ᱦᱚᱨᱤᱠᱨᱤᱥᱱᱚ ᱫᱤᱵᱮᱫᱤᱭᱟᱜ ᱯᱟᱛᱟᱨ ᱥᱮᱫ ᱛᱮ ᱱᱚᱣᱟ ᱫᱩᱯᱲᱩᱵ ᱨᱮ ᱦᱚᱲᱢᱚ ᱥᱟᱶᱟᱨ ᱥᱩᱛᱨᱮᱛ, ᱰᱤᱯᱟᱨᱴ ᱨᱮᱱ ᱚᱯᱷᱤᱥᱟᱨ, ᱡᱚᱛᱚᱢ ᱡᱮᱞᱟ ᱨᱮᱱ ᱥᱤᱨᱟᱹ ᱦᱚᱲᱢᱚ ᱥᱟᱶᱟᱨ ᱜᱟᱹᱞᱤᱢ ᱟᱨ ᱡᱮᱞᱟ ᱥᱟᱥᱚᱱᱤᱭᱟᱹ ᱠᱚ ᱚᱱᱟ ᱵᱷᱟᱨᱪᱩᱭᱟᱞᱤ ᱫᱩᱯᱲᱩᱵ ᱨᱮ ᱥᱮᱞᱮᱫ ᱠᱚ ᱛᱟᱦᱮᱱᱟ᱾ ᱱᱚᱵᱟᱱᱱᱚ ᱯᱟᱦᱴᱟ ᱠᱷᱚᱱ ᱵᱟᱲᱟᱭ ᱠᱟᱱᱟ, ᱚᱱᱟ ᱫᱩᱯᱲᱩᱵ ᱨᱮ ᱚᱱᱞᱟᱭᱤᱱ ᱛᱮ ᱡᱟᱱᱟᱢ, ᱜᱚᱡ ᱜᱩᱨ ᱞᱟᱹᱭᱛᱮ ᱥᱟᱨᱴᱤᱯᱷᱤᱠᱮᱴ ᱨᱮᱭᱟᱜ ᱯᱳᱨᱴᱟᱞ, ᱰᱮᱝᱜᱩ, ᱢᱮᱞᱮᱨᱤᱭᱟ, ᱠᱳᱵᱷᱤᱰ ᱴᱮᱠᱟᱣ ᱫᱟᱨᱟᱢ, ᱥᱟᱥᱛᱷᱚ ᱥᱟᱛᱷᱤ ᱠᱟᱨᱰ ᱦᱟᱞᱚᱜ ᱡᱩᱫᱟᱹ ᱡᱩᱫᱟᱹ ᱵᱤᱥᱚᱭ ᱛᱮ ᱨᱚᱯᱚᱲ ᱦᱩᱭᱩᱜᱼᱟ ᱢᱮᱱᱛᱮ ᱵᱟᱲᱟᱭ ᱠᱟᱱᱟ᱾ ᱞᱟᱹᱭ ᱛᱚᱨᱟ ᱞᱮᱠ ᱠᱟᱱᱟ, ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱟᱱᱟᱨᱡᱤ ᱦᱟᱞᱮ ᱜᱮ ᱯᱚᱱᱚᱛ ᱨᱮᱭᱟᱜ ᱦᱚᱲᱢᱚ ᱥᱟᱶᱟᱨ ᱵᱮᱵᱚᱥᱛᱷᱟ ᱞᱟᱹᱭᱛᱮ ᱛᱚᱡᱵᱤᱡ ᱫᱩᱯᱲᱩᱵ ᱮ ᱥᱟᱯᱲᱟᱣ ᱞᱮᱫᱟ᱾ ᱯᱚᱱᱚᱛ ᱨᱮ ᱟᱛᱳ ᱚᱲᱟᱜ ᱮᱞᱟᱠᱟ ᱨᱮᱭᱟᱜ ᱯᱚᱨᱤᱠᱟᱴᱷᱟᱢᱳ ᱩᱛᱱᱟᱹᱣ ᱨᱮ 538 ᱠᱟᱨᱳᱲ ᱠᱷᱚᱱᱟᱜ ᱰᱷᱮᱨ ᱠᱟᱹᱣᱰᱤ ᱦᱩᱰᱟᱹᱣ ᱟᱠᱟᱱᱟ᱾ ᱟᱛᱳ ᱚᱲᱟᱜ ᱩᱛᱱᱟᱹᱣ ᱢᱩᱨᱟᱹᱭ ᱨᱮ ᱥᱮ RIDF ᱟᱣᱛᱟ ᱨᱮ 22 ᱜᱚᱴᱟᱝ ᱰᱤᱯᱟᱨᱴ ᱞᱟᱹᱜᱤᱫ ᱱᱚᱣᱟ ᱠᱟᱹᱣᱰᱤ ᱫᱚ ᱮᱢᱚᱜᱚᱜᱼᱟ ᱢᱮᱱᱛᱮ ᱵᱟᱲᱟᱭ ᱠᱟᱱᱟ᱾ ᱯᱩᱨᱛᱚ ᱫᱚᱯᱛᱚᱨ ᱡᱚᱛᱚᱢ ᱠᱷᱚᱱ ᱰᱷᱮᱨ ᱢᱮᱱᱫᱚ 137 ᱠᱟᱨᱳᱲ 50 ᱞᱟᱠᱷ ᱴᱟᱠᱟᱭ ᱧᱟᱢ ᱮᱫᱟ᱾ ᱫᱟᱜ ᱯᱟᱴᱟᱱ ᱰᱤᱯᱟᱨᱴᱟᱜ ᱛᱤᱨᱮ 3.5 ᱠᱟᱨᱳᱲ ᱴᱟᱠᱟ ᱦᱩᱭ ᱟᱠᱟᱱᱟ᱾ ᱫᱟᱜ ᱫᱩᱨᱤᱵ ᱰᱤᱯᱟᱨᱴ 63 ᱠᱟᱨᱳᱲ 50 ᱞᱟᱠᱷ ᱴᱟᱠᱟ, ᱯᱚᱧᱪᱟᱭᱮᱛ ᱟᱨ ᱟᱛᱳ ᱚᱲᱟᱜ ᱩᱛᱱᱟᱹᱣ ᱰᱤᱯᱟᱨᱴ 50 ᱠᱟᱨᱳᱲ ᱴᱟᱠᱟ, ᱵᱤᱡᱽᱞᱤ ᱵᱟᱹᱛᱤ ᱰᱤᱯᱟᱨᱴ 38 ᱠᱟᱨᱳᱲ 75 ᱞᱟᱠᱷ ᱴᱟᱠᱟ, ᱦᱚᱲᱢᱚ ᱥᱟᱶᱟᱨ ᱰᱤᱯᱟᱨᱴ 25 ᱠᱟᱨᱳᱲ ᱴᱟᱠᱟ ᱟᱨ ᱡᱚᱢᱟᱜ ᱰᱤᱯᱟᱨᱴ 15 ᱠᱟᱨᱳᱲ ᱴᱟᱠᱟ ᱠᱚ ᱮᱢᱟ ᱠᱚ ᱠᱟᱱᱟ᱾ ᱞᱟᱹᱭ ᱛᱚᱨᱟ ᱞᱮᱠ ᱠᱟᱱᱟ, ᱫᱟᱜ ᱡᱟᱹᱯᱩᱫ ᱢᱟᱲᱟᱝ ᱨᱮᱜᱮ ᱟᱛᱳ ᱚᱲᱟᱜ ᱨᱮᱭᱟᱜ ᱯᱚᱨᱤᱠᱟᱴᱷᱟᱢᱳ ᱩᱛᱱᱟᱹᱣ ᱨᱮ ᱞᱚᱜᱚᱱ ᱥᱩᱥᱟᱹᱨ ᱞᱟᱹᱜᱤᱫ ᱛᱮ ᱱᱚᱣᱟ ᱠᱟᱹᱣᱰᱤ ᱫᱚ ᱦᱩᱰᱟᱹᱣ ᱠᱟᱱᱟ ᱢᱮᱱᱛᱮ ᱵᱟᱲᱟᱭ ᱠᱟᱱᱟ᱾ ᱫᱤᱥᱚᱢ ᱨᱮ ᱫᱤᱱᱟᱹᱢ ᱠᱳᱨᱳᱱᱟ ᱪᱷᱟᱨᱟᱣ ᱛᱮᱦᱮᱧ ᱱᱟᱥᱮ ᱵᱟᱲᱦᱟᱣ ᱠᱟᱛᱮ ᱦᱩᱭ ᱟᱠᱟᱱᱟ 2858᱾ ᱦᱚᱞᱟ ᱫᱚ ᱚᱱᱟ ᱞᱮᱠᱷᱟ ᱛᱟᱦᱮᱸ ᱠᱟᱱᱟ 2841᱾ ᱯᱟᱨᱚᱢᱮᱱ 24 ᱜᱷᱚᱱᱴᱟ ᱨᱮ ᱠᱚ ᱪᱮᱴᱷᱟ ᱨᱩᱣᱟᱹᱲ ᱠᱟᱱᱟ 3355 ᱡᱚᱱᱟ, ᱜᱚᱡ ᱟᱠᱟᱱᱟ ᱠᱚ 11 ᱡᱚᱱᱟ᱾ ᱱᱤᱭᱟᱹ ᱚᱠᱛᱮ ᱛᱤᱠᱤᱪᱷᱟ ᱨᱮ ᱢᱮᱱᱟᱜ ᱠᱚ ᱨᱳᱜᱤ ᱠᱚᱣᱟᱜ ᱞᱮᱠᱷᱟ 18,096᱾ ᱫᱤᱥᱚᱢ ᱨᱮ ᱱᱮ ᱦᱟᱹᱵᱤᱡ ᱛᱮ 191 ᱠᱟᱨᱳᱲ 50 ᱞᱟᱠᱷ ᱠᱷᱚᱱᱟᱜ ᱦᱚᱸ ᱰᱷᱮᱨ ᱠᱳᱵᱷᱤᱰ ᱴᱤᱠᱟᱹ ᱨᱮᱭᱟᱜ ᱰᱳᱡᱽ ᱮᱢ ᱟᱠᱟᱱᱟ᱾ ᱯᱚᱱᱚᱛ ᱨᱮ ᱫᱤᱱᱟᱹᱢ ᱠᱳᱨᱳᱱᱟ ᱪᱷᱟᱨᱟᱣ ᱱᱟᱥᱮ ᱵᱟᱲᱦᱟᱣ ᱟᱠᱟᱱᱟ᱾ ᱱᱚᱣᱟ ᱱᱟᱣᱟ ᱜᱟᱨᱛᱮ 50 ᱡᱚᱱᱟ ᱟᱡᱟᱨ ᱨᱮᱠᱚ ᱯᱟᱲᱟᱣ ᱟᱠᱟᱱᱟ᱾ ᱦᱚᱲᱢᱚ ᱥᱟᱶᱟᱨ ᱰᱤᱯᱟᱨᱴᱟᱜ ᱦᱚᱞᱟ ᱥᱤᱸᱜᱟᱹᱲ ᱚᱠᱛᱮ ᱨᱮᱱᱟᱜ ᱵᱩᱞᱮᱴᱤᱱ ᱞᱮᱠᱟᱛᱮ ᱯᱟᱨᱚᱢᱮᱱ 24 ᱜᱷᱚᱱᱴᱟ ᱨᱮᱠᱚ ᱪᱮᱴᱷᱟ ᱨᱩᱣᱟᱹᱲ ᱠᱟᱱᱟ 41 ᱡᱚᱱᱟ᱾ ᱱᱤᱭᱟᱹ ᱚᱠᱛᱮ ᱟᱡᱟᱨ ᱨᱮᱠᱚ ᱯᱟᱲᱟᱣ ᱠᱟᱛᱮ ᱜᱚᱡ ᱟᱠᱟᱱ ᱨᱮᱭᱟᱜ ᱠᱷᱚᱵᱚᱨ ᱫᱚ ᱵᱟᱝ ᱧᱟᱢ ᱟᱠᱟᱱᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱟᱡᱟᱫᱤ ᱠᱟ ᱚᱢᱨᱤᱛ ᱢᱚᱦᱳᱛᱥᱚᱵ ᱨᱮ ᱱᱤᱛᱚᱜ ᱟᱸᱡᱚᱢ ᱛᱟᱵᱚᱱ ᱯᱮ ᱯᱷᱩᱨᱜᱟᱹᱞ ᱛᱟᱭᱱᱚᱢ ᱵᱷᱟᱨᱚᱛ ᱨᱮᱭᱟᱜ ᱞᱟᱦᱟᱱᱛᱤ᱾ ᱥᱮᱨᱢᱟ ᱫᱚ 1991 ᱠᱷᱚᱱ 2000 ᱥᱟᱞᱮ ᱫᱷᱟᱹᱵᱤᱡ᱾ ᱚᱞ ᱟᱠᱟᱫᱟᱭ ᱯᱚᱨᱤᱢᱚᱞ ᱦᱮᱢᱵᱽᱨᱚᱢ, ᱥᱟᱯᱲᱟᱣ ᱟᱠᱟᱫᱟᱭ ᱱᱟᱣᱢᱤ ᱥᱟᱱᱛᱤ ᱦᱮᱢᱵᱽᱨᱚᱢ᱾ ᱵᱷᱟᱨᱚᱛ ᱫᱤᱥᱚᱢ ᱯᱷᱩᱨᱜᱟᱹᱞ ᱛᱟᱭᱱᱚᱢ ᱠᱷᱚᱱ ᱜᱮ ᱫᱤᱥᱚᱢ ᱞᱟᱦᱟᱱᱛᱤ ᱨᱮᱭᱟᱜ ᱯᱟᱹᱣᱲᱤ ᱫᱚ ᱞᱟᱦᱟ ᱪᱟᱞᱟᱜ ᱠᱟᱱᱟ᱾ ᱥᱟᱱᱟᱢ ᱥᱮᱫ ᱛᱮ ᱫᱟᱜ ᱫᱩᱞ ᱮᱴᱮᱫ ᱯᱚᱦᱟ ᱞᱮᱠᱟ ᱩᱛᱱᱟᱹᱣ ᱯᱚᱦᱟ ᱦᱚᱸ ᱫᱟᱲᱟᱢ ᱟᱠᱟᱫ ᱫᱟᱨᱮ ᱞᱮᱠᱟ ᱠᱮᱴᱮᱡᱚᱜ ᱠᱟᱱᱟ᱾ ᱢᱮᱱᱠᱷᱟᱱ ᱵᱷᱟᱨᱚᱛ ᱨᱮᱭᱟᱜ ᱩᱛᱱᱟᱹᱣ ᱱᱟᱜᱟᱢ ᱥᱮᱫ ᱠᱚᱭᱚᱜ ᱞᱮᱠᱷᱟᱱ ᱧᱮᱞ ᱧᱟᱢᱚᱜᱼᱟ, 1991 ᱥᱟᱞ ᱠᱷᱚᱱ 2000 ᱥᱟᱞ ᱢᱮᱱᱮᱠ ᱵᱤᱝᱥᱚ ᱥᱚᱛᱟᱵᱫᱤ ᱨᱮᱭᱟᱜ 90 ᱫᱚᱥᱚᱠ ᱫᱚ ᱵᱤᱛᱟᱹᱣ ᱟᱠᱟᱱ ᱮᱴᱟᱜ ᱮᱴᱟᱜ ᱫᱚᱥᱚᱠ ᱠᱷᱚᱱ ᱫᱚ ᱡᱩᱫᱟᱹ ᱜᱮᱭᱟ᱾ ᱱᱚᱣᱟ 90 ᱫᱚᱥᱚᱠ ᱨᱮᱫᱚ ᱨᱟᱡᱽᱟᱹᱨᱤ ᱨᱮᱭᱟᱜ ᱞᱚᱭᱚᱝ ᱨᱮ ᱰᱟᱢᱟᱰᱳᱞ ᱪᱤᱛᱟᱹᱨ ᱡᱷᱟᱞᱠᱟᱣ ᱟᱠᱟᱱᱟ, ᱡᱟᱦᱟᱸ ᱦᱚᱛᱮᱡ ᱛᱮ ᱫᱚᱥᱚᱠ ᱨᱮᱭᱟᱜ 10 ᱥᱮᱨᱢᱟ ᱨᱮ ᱵᱷᱟᱨᱚᱛ ᱨᱮᱭᱟᱜ ᱥᱟᱥᱚᱱ ᱛᱟᱹᱨᱤ ᱨᱮ ᱮᱭᱟᱭ ᱡᱚᱱᱟ ᱜᱚᱢᱠᱮ ᱢᱟᱨᱟᱝ ᱢᱚᱱᱛᱨᱤᱭᱟᱜ ᱢᱟᱹᱪᱤ ᱨᱮᱠᱚ ᱫᱩᱲᱩᱵ ᱟᱠᱟᱱᱟ᱾ ᱚᱠᱚᱭ ᱫᱚ 1 ᱥᱮᱨᱢᱟ ᱞᱟᱹᱜᱤᱫ, ᱚᱠᱚᱭ ᱫᱚ 5 ᱥᱮᱨᱢᱟ ᱞᱟᱹᱜᱤᱫ, ᱚᱠᱚᱭ ᱫᱚ 2 ᱥᱮᱨᱢᱟ ᱞᱟᱹᱜᱤᱫ, ᱟᱨ ᱚᱠᱚᱭ ᱫᱚ 15 ᱢᱟᱦᱟ ᱞᱟᱹᱜᱤᱫ᱾ ᱱᱚᱜᱼᱚᱭ ᱱᱚᱝᱠᱟᱱ ᱰᱟᱢᱟᱰᱳᱞ ᱨᱟᱡᱽᱟᱹᱨᱤ ᱨᱮᱭᱟᱜ ᱚᱨᱥᱚᱝ ᱡᱮᱞᱮᱠᱟ ᱥᱟᱥᱚᱱ ᱛᱟᱹᱨᱤ ᱨᱮ ᱯᱟᱲᱟᱣ ᱟᱠᱟᱱᱟ, ᱚᱱᱠᱟᱜᱮ ᱞᱟᱦᱟᱱᱛᱤ ᱰᱟᱦᱟᱨ ᱨᱮᱦᱚᱸ ᱱᱟᱥᱮᱱᱟᱜ ᱡᱟᱸᱜᱮ ᱛᱮᱭᱟᱨ ᱟᱠᱟᱫᱟ᱾ ᱮᱱᱛᱮ ᱨᱮᱦᱚᱸ ᱞᱟᱹᱭ ᱜᱟᱱᱚᱜᱼᱟ, ᱞᱤᱸᱜᱤᱱ ᱫᱟᱜ ᱞᱮᱠᱟᱜᱮ ᱵᱷᱟᱨᱚᱛ ᱨᱮᱭᱟᱜ ᱞᱟᱦᱟᱱᱛᱤ ᱦᱚᱸ ᱞᱤᱸᱜᱤ ᱤᱫᱤ ᱟᱠᱟᱱᱟ᱾ ᱠᱟᱹᱣᱰᱤ ᱟᱹᱨᱤ ᱨᱮᱭᱟᱜ ᱠᱟᱛᱷᱟ ᱞᱟᱹᱭ ᱦᱩᱭ ᱞᱮᱱ ᱜᱮ᱾ 90 ᱫᱚᱥᱚᱠ ᱢᱮᱱᱮᱠ 1991 ᱠᱷᱚᱱ 2000 ᱥᱟᱞ ᱵᱟᱲᱦᱟᱣ ᱟᱠᱟᱱᱟ᱾ ᱱᱚᱰᱮ ᱞᱟᱹᱭ ᱞᱟᱹᱠ ᱠᱟᱱᱟ, ᱵᱷᱟᱨᱚᱛ ᱨᱮᱭᱟᱜ ᱠᱟᱹᱣᱰᱤ ᱟᱹᱨᱤ ᱞᱟᱦᱟᱱᱛᱤ ᱫᱚ ᱯᱷᱩᱱᱩᱨᱜᱟᱹᱞ ᱯᱚᱨ ᱠᱷᱚᱱ ᱥᱚᱢᱟᱡᱽᱛᱟᱱᱛᱨᱤᱠ ᱰᱷᱟᱸᱪᱟ ᱟᱹᱨᱤ ᱛᱮ ᱥᱟᱯᱲᱟᱜ ᱠᱟᱱ ᱛᱟᱦᱮᱸ, ᱢᱮᱱᱮᱠ ᱟᱭᱢᱟ ᱥᱚᱝᱥᱛᱷᱟ ᱠᱚᱜᱮ ᱨᱟᱥᱴᱨᱚ ᱟᱹᱨᱤ ᱛᱮ ᱛᱚᱞ ᱛᱟᱦᱮᱸ ᱠᱟᱱᱟ᱾ ᱤᱱᱟᱹᱛᱮ ᱡᱮᱜᱮᱛ ᱠᱟᱹᱣᱰᱤ ᱟᱹᱨᱤ ᱠᱷᱚᱱ ᱥᱟᱦᱟᱨᱮ ᱛᱟᱦᱮᱸ ᱠᱟᱱᱟ᱾ ᱢᱮᱱᱠᱷᱟᱱ 1991 ᱥᱟᱞ ᱨᱮ ᱠᱟᱹᱣᱰᱤ ᱟᱹᱨᱤ ᱥᱩᱫᱷᱨᱟᱹᱣ ᱞᱟᱹᱜᱩᱭᱮᱱ ᱠᱷᱟᱱ ᱵᱷᱟᱨᱚᱛ ᱫᱚ ᱡᱮᱜᱮᱛ ᱨᱮᱭᱟᱜ ᱯᱷᱨᱤ ᱢᱟᱨᱠᱮᱴ ᱛᱮ ᱜᱟᱛᱮᱭᱮᱱᱟ᱾ ᱥᱟᱶ ᱥᱟᱶᱛᱮ ᱵᱤᱥᱥᱟᱭᱚᱱ ᱨᱮ ᱩᱫᱟᱨᱤᱠᱚᱨᱚᱱ ᱨᱮ ᱯᱟᱹᱣᱲᱤ ᱞᱟᱦᱟ ᱠᱮᱫ ᱛᱟᱭᱟ᱾ ᱱᱟᱣᱟ ᱠᱟᱹᱣᱰᱤ ᱟᱹᱨᱤ ᱥᱩᱫᱷᱨᱟᱹᱣ ᱨᱮ ᱵᱮᱥᱚᱨᱠᱟᱨᱤᱠᱚᱨᱚᱱ ᱨᱮᱭᱟᱜ ᱩᱭᱩᱝ ᱪᱚᱸᱰᱚᱜ ᱛᱟᱦᱮᱸ ᱠᱟᱱ ᱨᱮᱦᱚᱸ, ᱞᱟᱹᱭ ᱜᱟᱱᱚᱜᱼᱟ, ᱜᱞᱳᱵᱟᱞᱟᱭᱡᱮᱥᱚᱱ, ᱞᱤᱵᱟᱨᱟᱞᱟᱭᱡᱮᱥᱚᱱ, ᱯᱷᱨᱤ ᱢᱟᱨᱠᱮᱴ ᱛᱟᱞᱟᱛᱮ ᱵᱷᱟᱨᱚᱛ ᱨᱮᱭᱟᱜ ᱠᱟᱹᱣᱰᱤ ᱟᱹᱨᱤ ᱫᱚ ᱩᱛᱱᱟᱹᱣ ᱰᱟᱦᱟᱨ ᱨᱮ ᱯᱟᱹᱣᱲᱤ ᱫᱚᱦᱚ ᱠᱮᱫ ᱛᱟᱭᱟ᱾ 1991 ᱠᱷᱚᱱ 2000 ᱥᱟᱞ ᱢᱮᱱᱮᱠ 90 ᱫᱚᱥᱚᱠ ᱨᱮ ᱵᱟᱨᱭᱟ ᱯᱚᱧᱪᱚᱵᱟᱨᱥᱤᱠᱤ ᱯᱚᱨᱤᱠᱚᱞᱯᱚᱱᱟ ᱥᱮ 5 ᱥᱮᱨᱢᱟᱠᱤᱭᱟᱹ ᱠᱟᱹᱢᱤᱦᱚᱨᱟ ᱛᱮᱭᱟᱨ ᱞᱮᱱᱟ᱾ ᱢᱤᱫ ᱫᱚ ᱤᱨᱟᱹᱞ ᱟᱱᱟᱜ 5 ᱥᱮᱨᱢᱟᱠᱤᱭᱟᱹ ᱠᱟᱹᱢᱤᱦᱚᱨᱟ᱾ ᱱᱚᱣᱟ ᱨᱮᱭᱟᱜ ᱢᱮᱭᱟᱫ ᱫᱚ 1992 ᱥᱟᱞ ᱠᱷᱚᱱ 1997 ᱥᱟᱞ᱾ ᱫᱚᱥᱟᱨ ᱫᱚ ᱟᱨᱮ ᱟᱱᱟᱜ 5 ᱥᱮᱨᱢᱟᱠᱤᱭᱟᱹ ᱠᱟᱹᱢᱤᱦᱚᱨᱟ᱾ ᱱᱚᱣᱟ ᱨᱮᱭᱟᱜ ᱢᱮᱭᱟᱫ ᱫᱚ 1997 ᱥᱟᱞ ᱠᱷᱚᱱ 2002 ᱥᱟᱞ ᱫᱷᱟᱹᱵᱤᱡ᱾ ᱤᱨᱟᱹᱞ ᱟᱱᱟᱜ 5 ᱥᱮᱨᱢᱟᱠᱤᱭᱟᱹ ᱠᱟᱹᱢᱤᱦᱚᱨᱟ ᱨᱮᱫᱚ ᱤᱱᱰᱟᱥᱴᱨᱤ ᱨᱮᱭᱟᱜ ᱱᱟᱦᱟᱜ ᱰᱷᱟᱸᱪᱟ ᱥᱮ ᱢᱚᱰᱟᱨᱱᱟᱭᱡᱮᱥᱚᱱ ᱪᱮᱛᱟᱱ ᱨᱮ ᱡᱳᱨ ᱮᱢ ᱦᱩᱭᱮᱱᱟ᱾ ᱮᱸᱰᱮᱠᱷᱟᱱ ᱩᱛᱯᱟᱫᱚᱱ ᱵᱟᱹᱲᱛᱤᱜᱼᱟ ᱟᱨ ᱩᱛᱯᱟᱫᱚᱱ ᱵᱟᱹᱲᱛᱤ ᱞᱮᱱᱠᱷᱟᱱ ᱵᱷᱟᱨᱚᱛ ᱨᱮᱭᱟᱜ ᱠᱟᱹᱣᱰᱤ ᱟᱹᱨᱤ ᱠᱮᱴᱮᱡᱚᱜᱼᱟ᱾ ᱠᱟᱹᱣᱰᱤ ᱟᱹᱨᱤ ᱠᱮᱴᱮᱡ ᱞᱮᱱᱠᱷᱟᱱ ᱠᱟᱹᱣᱰᱤ ᱰᱮᱯᱷᱤᱥᱤᱴ ᱟᱨ ᱵᱤᱫᱮᱥᱤ ᱨᱤᱱ ᱠᱷᱚᱱ ᱨᱤᱦᱟᱹᱭ ᱧᱟᱢᱚᱜᱼᱟ᱾ ᱱᱤᱭᱟᱹ ᱢᱩᱫᱽᱨᱮ 1995 ᱥᱟᱞ ᱨᱮᱭᱟᱜ ᱡᱟᱱᱩᱣᱟᱨᱤ ᱪᱟᱸᱫᱚ ᱯᱳᱭᱞᱳ ᱢᱟᱹᱦᱤᱛ ᱦᱤᱞᱳᱜ ᱠᱷᱚᱱ ᱵᱷᱟᱨᱚᱛ ᱫᱤᱥᱚᱢ ᱫᱚ ᱣᱟᱨᱞᱰ ᱴᱨᱮᱰ ᱚᱨᱜᱟᱱᱟᱭᱡᱮᱥᱚᱱ ᱥᱮ ᱡᱮᱜᱮᱛ ᱵᱟᱹᱱᱤᱡᱽ ᱜᱟᱶᱛᱟ ᱨᱤᱱᱤᱡ ᱥᱚᱫᱚᱥᱥᱚᱭ ᱦᱩᱭᱮᱱᱟ᱾ ᱵᱷᱟᱨᱚᱛ ᱨᱮᱭᱟᱜ ᱴᱟᱨᱜᱮᱴ ᱧᱟᱢ ᱫᱚ ᱥᱚᱞᱦᱮᱭᱮᱱᱟ᱾ 8 ᱟᱱᱟᱜ 5 ᱥᱮᱨᱢᱟᱠᱤᱭᱟᱹ ᱠᱟᱹᱢᱤᱦᱚᱨᱟ ᱛᱟᱞᱟᱛᱮ ᱡᱟᱦᱟᱸ ᱠᱚ ᱪᱮᱛᱟᱱ ᱡᱳᱨ ᱮᱢ ᱦᱩᱭᱮᱱᱟ, ᱚᱱᱟ ᱠᱚᱫᱚ ᱱᱚᱝᱠᱟ: ᱢᱟᱹᱱᱢᱤ ᱵᱟᱹᱰ ᱴᱮᱠᱟᱣ ᱫᱟᱨᱟᱢ, ᱨᱮᱸᱜᱮᱡ ᱫᱚᱥᱟ ᱠᱚᱢᱟᱣ, ᱟᱯᱟᱥᱩᱞᱟᱹᱜ ᱰᱟᱦᱟᱨ ᱛᱮᱭᱟᱨ, ᱫᱤᱥᱚᱢ ᱨᱮᱭᱟᱜ ᱠᱟᱴᱷᱟᱢᱳ ᱢᱚᱡᱽᱵᱩᱛ ᱛᱮᱭᱟᱨ, ᱥᱮᱪᱮᱫ ᱜᱟᱨ ᱛᱮᱭᱟᱨ, ᱥᱟᱸᱜᱷᱟᱨ ᱵᱤᱨᱤᱫ ᱵᱟᱲᱦᱟᱣ, ᱦᱤᱭᱩᱢᱮᱱ ᱨᱤᱥᱳᱨᱥ ᱨᱮᱭᱟᱜ ᱩᱛᱱᱟᱹᱣ, ᱯᱚᱧᱪᱟᱭᱮᱛᱤ ᱨᱟᱡᱽ ᱟᱨ ᱱᱚᱜᱚᱨ ᱯᱟᱞᱤᱠᱟ ᱠᱚᱣᱟᱜ ᱡᱚᱯᱲᱟᱣ, ᱵᱤᱠᱮᱱᱫᱨᱤᱠᱚᱨᱚᱱ ᱟᱨ ᱱᱮ ᱦᱚᱲᱟᱜ ᱡᱚᱯᱲᱟᱣ ᱛᱟᱞᱟᱛᱮ ᱩᱛᱱᱟᱹᱣ ᱮᱢᱟᱱ᱾ ᱛᱚᱵᱮ ᱵᱤᱥᱮᱥ ᱠᱟᱨᱛᱮ ᱡᱳᱨ ᱮᱢ ᱦᱩᱭᱮᱱᱟ ᱵᱤᱡᱽᱞᱤ ᱥᱤᱨᱡᱟᱹᱣ ᱟᱨ ᱥᱟᱨᱵᱷᱟᱨ ᱪᱮᱛᱟᱱ᱾ 9 ᱟᱱᱟᱜ 5 ᱥᱮᱨᱢᱟᱠᱤᱭᱟᱹ ᱠᱟᱹᱢᱤᱦᱚᱨᱟ ᱨᱮᱦᱚᱸ ᱠᱟᱹᱣᱰᱤ ᱟᱹᱨᱤ ᱟᱨ ᱥᱟᱶᱛᱟ ᱩᱛᱱᱟᱹᱣ ᱪᱮᱛᱟᱱ ᱡᱳᱨ ᱮᱢ ᱦᱩᱭᱮᱱᱟ᱾ ᱮᱸᱰᱮᱠᱷᱟᱱ ᱥᱟᱶᱛᱟ ᱠᱷᱚᱱ ᱨᱮᱸᱜᱮᱡ ᱫᱚᱥᱟ ᱦᱟᱹᱯᱤᱫ ᱩᱛᱟᱹᱨᱚᱜᱼᱟ ᱢᱮᱱᱛᱮ ᱢᱚᱱᱮ ᱦᱩᱭᱮᱱᱟ᱾ ᱟᱨ ᱱᱚᱣᱟ ᱞᱟᱹᱜᱤᱫ ᱛᱮᱫᱚ ᱥᱚᱨᱠᱟᱨᱤ ᱟᱨ ᱵᱮᱥᱚᱨᱠᱟᱨᱤ ᱜᱟᱶᱛᱟ ᱠᱚ ᱡᱩᱢᱤᱫ ᱠᱟᱛᱮ ᱠᱚ ᱠᱟᱹᱢᱤᱭᱟ, ᱡᱟᱛᱮ ᱠᱟᱹᱣᱰᱤ ᱟᱹᱨᱤ ᱨᱮᱭᱟᱜ ᱞᱟᱦᱟᱱᱛᱤ ᱦᱩᱭ ᱠᱟᱛᱮ ᱥᱟᱶᱛᱟ ᱨᱮ ᱱᱟᱯᱟᱭ ᱚᱨᱥᱚᱝ ᱥᱮᱴᱮᱨᱚᱜ ᱢᱟ᱾ ᱱᱚᱣᱟ ᱛᱮᱫᱚ ᱥᱚᱦᱚᱨ ᱵᱟᱡᱟᱨ ᱥᱟᱶᱛᱮ ᱟᱛᱳ ᱴᱚᱞᱟ ᱨᱮᱭᱟᱜ ᱦᱚᱸ ᱩᱛᱱᱟᱹᱣ ᱦᱩᱭᱩᱜᱼᱟ ᱢᱮᱱᱛᱮ ᱢᱚᱱᱮ ᱦᱩᱭᱮᱱᱟ᱾ 9 ᱟᱱᱟᱜ 5 ᱥᱮᱨᱢᱟᱠᱤᱭᱟᱹ ᱠᱟᱹᱢᱤᱦᱚᱨᱟ ᱠᱚ ᱚᱠᱛᱚ ᱢᱩᱫᱽᱨᱮ ᱡᱚᱥ ᱨᱮ ᱥᱮᱴᱮᱨᱚᱜ ᱢᱟ, ᱚᱱᱟ ᱞᱟᱹᱜᱤᱫ ᱛᱮ ᱛᱮᱭᱟᱨ ᱦᱩᱭ ᱮᱱᱟ ᱥᱯᱮᱥᱟᱞ ᱮᱠᱥᱚᱱ ᱯᱞᱮᱱ᱾ ᱱᱚᱣᱟ ᱯᱟᱱᱛᱷᱟ ᱫᱚ ᱩᱛᱱᱟᱹᱣ ᱞᱟᱹᱜᱤᱫ ᱥᱟᱱᱟᱢ ᱥᱮᱫ ᱛᱩᱱᱠᱷᱤ ᱛᱚᱞᱟᱥ ᱠᱟᱛᱮᱭ ᱧᱮᱞᱟ᱾ ᱫᱤᱥᱚᱢ ᱩᱛᱱᱟᱹᱣ ᱨᱮ ᱡᱳᱨ ᱮᱢ ᱦᱩᱭ ᱮᱱᱟ ᱥᱟᱶᱛᱟ ᱨᱮᱭᱟᱜ ᱩᱛᱱᱟᱹᱣ ᱨᱮ, ᱟᱹᱭᱫᱟᱹᱨᱤ ᱨᱮ ᱟᱨ ᱮᱠᱤᱱ ᱨᱮ᱾ 9 ᱟᱱᱟᱜ 5 ᱥᱮᱨᱢᱟᱠᱤᱭᱟᱹ ᱠᱟᱹᱢᱤᱦᱚᱨᱟ ᱨᱮ ᱡᱟᱦᱟᱸ ᱠᱚ ᱪᱮᱛᱟᱱ ᱡᱳᱨ ᱮᱢ ᱦᱩᱭ ᱮᱱᱟ, ᱚᱱᱟ ᱠᱚᱫᱚ ᱱᱚᱝᱠᱟ᱾ ᱢᱟᱹᱱᱢᱤ ᱵᱟᱹᱰ ᱴᱮᱠᱟᱣ ᱫᱟᱨᱟᱢ, ᱟᱯᱟᱥᱩᱞᱟᱹᱜ ᱰᱟᱦᱟᱨ ᱛᱮᱭᱟᱨ, ᱪᱟᱥᱵᱟᱥ ᱟᱨ ᱟᱛᱳ ᱴᱚᱞᱟ ᱩᱛᱱᱟᱹᱣ, ᱨᱮᱸᱜᱮᱡ ᱫᱚᱥᱟ ᱦᱟᱹᱯᱤᱫ, ᱨᱮᱸᱜᱮᱡ ᱢᱟᱹᱱᱢᱤ ᱠᱚ ᱡᱚᱛᱷᱟᱛ ᱥᱟᱹᱦᱤᱡ ᱡᱚᱢᱟᱜ ᱧᱩᱣᱟᱜ ᱮᱢ, ᱯᱨᱟᱭᱢᱟᱨᱤ ᱦᱮᱞᱛᱷ ᱥᱮᱱᱴᱟᱨ ᱨᱮ ᱥᱟᱱᱟᱢ ᱞᱮᱠᱟᱱ ᱥᱩᱵᱤᱫᱷᱟ ᱠᱚ ᱧᱟᱢ, ᱥᱟᱱᱟᱢ ᱜᱤᱫᱽᱨᱟᱹ ᱠᱚ ᱞᱟᱹᱜᱤᱫ ᱥᱮᱪᱮᱫ, SC, ST ᱟᱨ ᱮᱴᱟᱜ ᱵᱮᱞᱟᱦᱟᱱᱛᱤ ᱜᱟᱛᱟᱠ ᱢᱟᱹᱱᱢᱤ ᱠᱚ ᱞᱟᱹᱜᱤᱫ ᱞᱟᱦᱟᱱᱛᱤ ᱰᱟᱦᱟᱨ ᱛᱮᱭᱟᱨ ᱮᱢᱟᱱ᱾ ᱱᱤᱛᱚᱜ ᱫᱚ ᱟᱨᱮ ᱫᱚᱥᱚᱠ ᱨᱮ, ᱢᱮᱱᱮᱠ 1991 ᱠᱷᱚᱱ 2000 ᱥᱟᱞ ᱢᱩᱫᱽᱨᱮ ᱫᱤᱥᱚᱢ ᱩᱛᱱᱟᱹᱣ ᱞᱟᱹᱜᱤᱫ ᱡᱟᱦᱟᱸ ᱡᱳᱡᱚᱱᱟ ᱥᱮ ᱯᱟᱱᱛᱷᱟ ᱠᱚ ᱛᱮᱭᱟᱨ ᱟᱠᱟᱱᱟ, ᱚᱱᱟ ᱠᱚ ᱵᱟᱵᱚᱫ ᱛᱮ ᱱᱟᱥᱮᱱᱟᱜ ᱞᱟᱹᱭ ᱦᱩᱭ ᱞᱮᱱ ᱜᱮ᱾ 1993 ᱥᱟᱞ ᱨᱮ ᱪᱟᱹᱞᱩ ᱦᱩᱭ ᱮᱱᱟ PMRY, ᱢᱮᱱᱮᱠ ᱯᱨᱟᱭᱤᱢ ᱢᱤᱱᱤᱥᱴᱟᱨ ᱨᱳᱡᱽᱜᱟᱨ ᱡᱳᱡᱚᱱᱟ᱾ ᱟᱛᱳ ᱫᱤᱥᱚᱢ ᱩᱛᱱᱟᱹᱣ ᱨᱮ ᱜᱚᱲᱚ ᱧᱟᱢ ᱮᱱᱟ᱾ 1995 ᱥᱟᱞ ᱨᱮᱭᱟᱜ 15 ᱟᱜᱚᱥᱴ ᱦᱤᱞᱳᱜ ᱩᱰᱷᱟᱹᱣ ᱦᱩᱭᱮᱱᱟ ᱢᱤᱰ ᱰᱮ ᱢᱤᱞ ᱥᱠᱤᱢ᱾ ᱟᱛᱳ ᱴᱚᱞᱟ ᱨᱮᱱ ᱠᱟᱹᱴᱤᱡ ᱵᱟᱹᱵᱩ ᱢᱟᱹᱭ ᱛᱟᱠᱚ ᱥᱠᱩᱞ ᱥᱮᱫ ᱢᱚᱦᱰᱟ ᱞᱟᱹᱜᱤᱫ ᱟᱨ ᱥᱠᱩᱞ ᱵᱟᱹᱜᱤ ᱦᱟᱹᱯᱤᱫ ᱠᱟᱜ ᱞᱟᱹᱜᱤᱫ ᱱᱚᱣᱟ ᱫᱚ ᱢᱤᱫ ᱢᱟᱨᱟᱝ ᱯᱟᱱᱛᱷᱟ ᱞᱮᱠᱟ ᱛᱤᱸᱜᱩᱭᱮᱱᱟ᱾ 1995 ᱥᱟᱞ ᱨᱮᱭᱟᱜ 15 ᱟᱜᱚᱥᱴ ᱦᱤᱞᱳᱜ ᱜᱮ ᱪᱟᱹᱞᱩᱭᱮᱱᱟ ᱱᱮᱥᱚᱱᱟᱞ ᱥᱳᱥᱟᱞ ᱮᱥᱤᱥᱴᱮᱱᱥ ᱥᱠᱤᱢ᱾ ᱱᱚᱣᱟ ᱛᱟᱞᱟ ᱛᱮᱫᱚ ᱯᱩᱨᱩᱫᱷᱩᱞ ᱠᱚ, ᱨᱟᱺᱰᱤ ᱟᱭᱳ ᱟᱨ ᱨᱩᱫᱤ ᱵᱚᱨᱚᱡ ᱟᱱ ᱠᱚ ᱪᱟᱸᱫᱚ ᱯᱤᱪᱷᱩ ᱠᱟᱹᱣᱰᱤ ᱜᱚᱲᱚ ᱠᱚ ᱧᱟᱢ ᱠᱮᱫᱟ᱾ RNTCP ᱫᱚ ᱮᱛᱚᱦᱚᱵ ᱮᱱᱟ 1997 ᱥᱟᱞ ᱨᱮ᱾ ᱯᱩᱨᱟᱹ ᱧᱩᱛᱩᱢ ᱫᱚ Revised National TB Control Program᱾ Dots ᱛᱟᱞᱟᱛᱮ TB ᱟᱡᱟᱨ ᱥᱮ ᱡᱚᱠᱠᱷᱟ ᱟᱡᱟᱨ ᱦᱟᱹᱯᱤᱫ ᱞᱟᱹᱜᱤᱫ ᱜᱮ ᱠᱟᱱᱟ ᱱᱚᱣᱟ ᱯᱟᱱᱛᱷᱟ ᱫᱚ᱾ 1998 ᱥᱟᱞ ᱨᱮ ᱪᱟᱹᱞᱩᱭᱮᱱᱟ ᱠᱨᱤᱥᱟᱱ ᱠᱨᱮᱰᱤᱴ ᱠᱟᱨᱰ᱾ ᱪᱟᱹᱥᱤ ᱠᱚ ᱱᱚᱣᱟ ᱯᱟᱱᱛᱷᱟ ᱛᱟᱞᱟᱛᱮ ᱵᱮᱝᱠ ᱠᱷᱚᱱ ᱠᱟᱹᱣᱰᱤ ᱜᱚᱲᱚ ᱧᱟᱢ ᱨᱮ ᱥᱚᱯᱚᱦᱚᱫ ᱠᱚ ᱧᱟᱢ ᱠᱮᱫᱟ᱾ 1999 ᱥᱟᱞ ᱨᱮᱭᱟᱜ ᱮᱯᱨᱤᱞ ᱪᱟᱸᱫᱚ ᱯᱳᱭᱞᱳ ᱢᱟᱹᱦᱤᱛ ᱠᱷᱚᱱ ᱮᱛᱚᱦᱚᱵ ᱮᱱᱟ ᱥᱚᱨᱱᱚ ᱡᱚᱭᱚᱱᱛᱤ ᱜᱨᱟᱢ ᱥᱚᱨᱳᱡᱽᱜᱟᱨ ᱡᱳᱡᱚᱱᱟ᱾ ᱱᱚᱣᱟ ᱯᱟᱱᱛᱷᱟ ᱛᱟᱞᱟᱛᱮ ᱟᱛᱳ ᱫᱤᱥᱚᱢ ᱨᱮᱱ ᱨᱮᱸᱜᱮᱡ ᱢᱟᱹᱱᱢᱤ ᱠᱚ, ᱵᱤᱥᱮᱥ ᱠᱟᱨᱛᱮ ᱡᱩᱣᱟᱹᱱ ᱠᱚ, ᱠᱟᱹᱣᱰᱤ ᱟᱨᱡᱟᱣ ᱨᱮᱭᱟᱜ ᱫᱟᱣ ᱠᱚ ᱧᱟᱢ ᱠᱮᱫᱟ᱾ ᱱᱤᱭᱟᱹ ᱥᱟᱞ ᱨᱮᱜᱮ ᱪᱟᱹᱞᱩᱭᱮᱱᱟ ᱠᱤᱥᱳᱨ ᱵᱳᱭᱜᱟᱱᱤᱠ ᱯᱨᱳᱛᱥᱟᱦᱚᱱ ᱡᱳᱡᱚᱱᱟ᱾ ᱱᱚᱣᱟ ᱛᱟᱞᱟᱛᱮ ᱥᱟᱬᱮᱥ, ᱤᱧᱡᱤᱱᱤᱭᱟᱨᱤᱝ, ᱢᱮᱰᱤᱥᱤᱱ ᱨᱮ ᱠᱷᱚᱸᱫᱽᱨᱚᱱ ᱞᱟᱹᱜᱤᱫ ᱥᱠᱚᱞᱟᱨᱥᱤᱯ ᱧᱟᱢ ᱨᱮᱱᱟᱜ ᱫᱟᱣ ᱥᱤᱨᱡᱟᱹᱣ ᱮᱱᱟ᱾ 2000 ᱥᱟᱞ ᱨᱮ ᱪᱟᱹᱞᱩᱭᱮᱱᱟ ᱥᱚᱨᱵᱚ ᱥᱤᱠᱠᱷᱟ ᱚᱵᱷᱤᱡᱟᱱ᱾ ᱱᱚᱣᱟ ᱯᱷᱞᱮᱜᱥᱤᱯ ᱯᱟᱱᱛᱷᱟ ᱛᱟᱞᱟᱛᱮ 6 ᱠᱷᱚᱱ 14 ᱥᱮᱨᱢᱟ ᱩᱢᱮᱨᱟᱱ ᱜᱤᱫᱽᱨᱟᱹ ᱠᱚ ᱵᱤᱱ ᱯᱩᱭᱥᱟᱹ ᱛᱮ ᱥᱮᱪᱮᱫ ᱫᱟᱣ ᱠᱚ ᱧᱟᱢ ᱠᱮᱫᱟ᱾ 2000 ᱥᱟᱞ ᱨᱮᱭᱟᱜ ᱰᱤᱥᱮᱢᱵᱚᱨ ᱪᱟᱸᱫᱚ 25 ᱢᱟᱹᱦᱤᱛ ᱦᱤᱞᱚᱜ ᱠᱷᱚᱱ ᱪᱟᱹᱞᱩᱭᱮᱱᱟ ᱯᱨᱚᱫᱷᱟᱱ ᱢᱚᱱᱛᱨᱤ ᱜᱨᱟᱢ ᱥᱚᱲᱚᱠ ᱡᱳᱡᱚᱱᱟ᱾ ᱟᱛᱳ ᱫᱤᱥᱚᱢ ᱨᱮᱭᱟᱜ ᱥᱚᱲᱚᱠ ᱩᱛᱱᱟᱹᱣ ᱯᱟᱱᱛᱷᱟ ᱮᱛᱚᱦᱚᱵ ᱮᱱᱟ᱾ 2000 ᱥᱟᱞ ᱨᱮᱭᱟᱜ 25 ᱰᱤᱥᱮᱢᱵᱚᱨ ᱦᱤᱞᱚᱜ ᱠᱷᱚᱱ ᱜᱮ ᱪᱟᱹᱞᱩᱭᱮᱱᱟ ᱚᱱᱛᱚᱫᱚᱭ ᱚᱱᱱᱚ ᱡᱳᱡᱚᱱᱟ᱾ BPL ᱥᱤᱢᱟᱹ ᱟᱲᱮ ᱨᱮᱱ ᱨᱮᱸᱜᱮᱡ ᱢᱟᱹᱱᱢᱤ ᱠᱚ ᱨᱮᱥᱚᱱ ᱠᱟᱨᱰ ᱥᱟᱶᱛᱮ ᱮᱴᱟᱜ ᱩᱛᱱᱟᱹᱣ ᱰᱟᱦᱟᱨ ᱨᱮ ᱛᱟᱲᱟᱢ ᱞᱟᱹᱜᱤᱫ ᱥᱚᱯᱚᱦᱚᱫ ᱠᱚ ᱧᱟᱢ ᱠᱮᱫᱼᱟ᱾ ᱫᱤᱥᱚᱢ ᱢᱟᱹᱱᱢᱤᱭᱟᱜ ᱡᱤᱭᱚᱱ ᱦᱚᱨᱟ ᱩᱛᱱᱟᱹᱣ ᱠᱟᱹᱢᱤ ᱦᱚᱨᱟ ᱥᱟᱶ ᱥᱟᱶᱛᱮ ᱠᱟᱹᱣᱰᱤᱭᱟᱹᱨᱤ ᱨᱮᱭᱟᱜ ᱜᱨᱳᱛᱷ ᱨᱮᱴ ᱵᱟᱲᱦᱟᱣ ᱠᱟᱹᱢᱤ ᱦᱚᱨᱟ ᱥᱟᱶ ᱥᱟᱶᱛᱮ ᱡᱮᱜᱮᱛ ᱨᱮᱱ ᱩᱛᱱᱟᱹᱣ ᱟᱠᱟᱱ ᱫᱤᱥᱚᱢ ᱠᱚ ᱥᱟᱶ ᱜᱟᱛᱮ ᱜᱟᱯᱟᱛᱮ ᱛᱟᱲᱟᱢ ᱞᱟᱹᱜᱤᱫ ᱛᱮ ᱵᱷᱟᱨᱚᱛ ᱦᱚᱸ ᱥᱟᱬᱮᱥ ᱥᱟᱶᱛᱮ ᱠᱷᱮᱞᱳᱰ ᱥᱮᱫ ᱛᱮ ᱞᱟᱦᱟᱱᱛᱤ ᱨᱮᱭᱟᱜ ᱠᱟᱹᱢᱤ ᱦᱚᱨᱟ ᱦᱚᱸᱭ ᱥᱟᱵ ᱠᱮᱫᱟ᱾ ᱥᱟᱬᱮᱥ ᱯᱟᱦᱴᱟ ᱨᱮᱭᱟᱜ ᱠᱟᱛᱷᱟ ᱞᱟᱹᱭ ᱦᱩᱭ ᱞᱮᱱ ᱜᱮ᱾ ᱵᱤᱝᱥᱚ ᱥᱚᱛᱟᱵᱫᱤ ᱨᱮᱭᱟᱜ ᱢᱩᱪᱟᱹᱫ ᱫᱚᱥᱚᱠ ᱥᱮ 90 ᱫᱚᱥᱚᱠ ᱨᱮ ᱟᱨᱛᱷ ᱚᱵᱡᱟᱨᱵᱷᱮᱥᱚᱱ ᱛᱟᱞᱟᱛᱮ ᱦᱚᱭ ᱦᱤᱸᱥᱤᱫ ᱨᱮᱭᱟᱜ ᱦᱚᱵᱤᱜᱚᱛ ᱵᱟᱲᱟᱭ ᱞᱟᱹᱜᱤᱫ ᱛᱮ ᱧᱟᱞᱟᱫ ᱥᱮᱨᱢᱟ ᱨᱮ ᱵᱷᱟᱨᱚᱛ ᱡᱟᱦᱟᱸ ᱥᱮᱴᱮᱞᱟᱭᱤᱴ ᱠᱚᱭ ᱵᱷᱮᱡᱟ ᱟᱠᱟᱫᱟ, ᱚᱱᱟ ᱠᱚᱫᱚ ᱱᱚᱝᱠᱟ᱾ 1993 ᱥᱟᱞ ᱨᱮ ᱤᱱᱥᱟᱴ 2B ᱟᱨ IRS 1E᱾ 1994 ᱥᱟᱞ ᱨᱮ ᱥᱨᱚᱥ C2 ᱟᱨ IRS P2᱾ 1995 ᱥᱟᱞ ᱨᱮᱫᱚᱭ ᱵᱷᱮᱡᱟ ᱠᱮᱫᱟ ᱤᱱᱥᱟᱴ 2C ᱟᱨ IRS 1C᱾ 1996 ᱥᱟᱞ ᱨᱮᱫᱚ IRS P3᱾ 1997 ᱥᱟᱞ ᱨᱮ ᱵᱷᱮᱡᱟ ᱦᱩᱭ ᱮᱱᱟ ᱤᱱᱥᱟᱴ 2D ᱟᱨ IRS 1D᱾ 1999 ᱥᱟᱞ ᱨᱮᱫᱚ ᱤᱱᱥᱮᱴ 2E ᱟᱨ ᱳᱥᱮᱱᱥᱮᱴ 1 ᱵᱷᱮᱡᱟ ᱦᱩᱭ ᱮᱱᱟ᱾ 2000 ᱥᱟᱞ ᱨᱮᱫᱚ ᱵᱷᱮᱡᱟ ᱦᱩᱭ ᱮᱱᱟ ᱤᱱᱥᱟᱴ 3D satellite. ᱠᱷᱮᱞᱳᱰ ᱯᱟᱦᱴᱟ ᱨᱮᱦᱚᱸ ᱠᱷᱮᱞᱳᱰᱤᱭᱟᱹ ᱠᱚ 1993 ᱥᱟᱞ ᱨᱮ ᱵᱷᱟᱨᱚᱛ ᱨᱮᱭᱟᱜ ᱧᱩᱛᱩᱢ ᱡᱮᱜᱮᱛ ᱨᱮᱠᱚ ᱡᱷᱟᱞᱠᱟᱣ ᱟᱠᱟᱫᱟ᱾ ᱵᱷᱟᱨᱚᱛ ᱫᱤᱥᱚᱢ ᱨᱮᱭᱟᱜ ᱢᱟᱹᱱ ᱥᱮ ᱵᱷᱟᱨᱚᱛ ᱨᱮᱭᱟᱜ ᱡᱟᱹᱛᱤᱭᱟᱹᱨᱤ ᱪᱤᱨ ᱡᱮᱜᱮᱛ ᱨᱮ ᱦᱤᱯᱤᱲ ᱟᱠᱟᱱᱟ᱾ ᱵᱷᱟᱨᱚᱛ ᱦᱚᱸ ᱠᱷᱮᱞᱳᱰ ᱯᱟᱦᱴᱟ ᱨᱮ ᱩᱛᱱᱟᱹᱣ ᱫᱤᱥᱚᱢ ᱞᱮᱠᱟᱛᱮ ᱞᱮᱠᱷᱟᱣ ᱟᱠᱟᱱᱟ᱾ ᱠᱷᱮᱞᱳᱰ ᱨᱮ ᱧᱩᱢᱟᱱᱟᱜ ᱜᱷᱚᱴᱚᱱ ᱠᱚᱫᱚ ᱱᱚᱜᱼᱚᱭ ᱱᱚᱝᱠᱟ᱾ 1990 ᱥᱟᱞ ᱨᱮ ᱵᱷᱟᱨᱚᱛ ᱯᱳᱭᱞᱳ ᱫᱷᱟᱣ ᱥᱟᱢᱟᱨ ᱚᱞᱤᱢᱯᱤᱠ ᱜᱮᱢᱥ ᱨᱮᱭ ᱥᱮᱞᱮᱫ ᱮᱱᱟ᱾ 1996 ᱥᱟᱞ ᱨᱮ ᱵᱷᱟᱨᱚᱛ ᱠᱨᱤᱠᱮᱴ ᱣᱟᱨᱞᱰ ᱠᱟᱯ ᱴᱩᱨᱱᱟᱢᱮᱱᱴ ᱮ ᱥᱟᱯᱲᱟᱣ ᱠᱮᱫᱟ᱾ 1998 ᱥᱟᱞ ᱨᱮ ᱵᱷᱟᱨᱚᱛ ᱱᱮᱥᱱᱟᱞ ᱥᱯᱳᱨᱴᱥ ᱰᱮᱵᱷᱞᱚᱯᱢᱮᱱᱴ ᱯᱷᱟᱱᱰ ᱮ ᱛᱮᱭᱟᱨ ᱠᱮᱫᱟ᱾ ᱱᱚᱣᱟ ᱦᱚᱛᱮ ᱛᱮᱫᱚ ᱵᱷᱟᱨᱚᱛ ᱨᱮᱱ ᱠᱷᱮᱞᱳᱰᱤᱭᱟᱹ ᱠᱚ ᱡᱮᱜᱮᱛ ᱨᱮᱱ ᱧᱩᱛᱩᱢᱟᱱ ᱠᱳᱪ ᱠᱚᱴᱷᱮᱱ ᱠᱷᱚᱱ ᱡᱮᱜᱮᱛ ᱨᱮᱭᱟᱜ ᱢᱟᱱᱫᱚᱱᱰᱚ ᱚᱱᱩᱥᱟᱨ ᱛᱮ ᱴᱨᱮᱱᱤᱝ ᱨᱮᱭᱟᱜ ᱫᱟᱣ ᱠᱚ ᱧᱟᱢ ᱠᱮᱫᱟ᱾ ᱵᱷᱟᱨᱚᱛ ᱨᱮᱱ ᱠᱷᱮᱞᱳᱰᱤᱭᱟᱹ ᱠᱚ ᱴᱮᱠᱱᱤᱠ ᱥᱮᱫ ᱛᱮ ᱥᱟᱬᱮᱥ ᱰᱷᱟᱸᱪᱟᱛᱮ ᱥᱟᱭᱠᱳᱞᱚᱡᱤᱠᱟᱞ ᱩᱛᱱᱟᱹᱣ ᱨᱮ ᱥᱚᱯᱚᱦᱚᱫ ᱠᱚ ᱧᱟᱢ ᱠᱮᱫᱟ᱾ 1999 ᱥᱟᱞ ᱨᱮ ᱴᱮᱱᱤᱥ ᱠᱷᱮᱞᱳᱰ ᱨᱮ ᱵᱷᱟᱨᱚᱛ ᱨᱮᱱ ᱞᱤᱭᱮᱱᱰᱟᱨ ᱯᱮᱡᱽ ᱟᱨ ᱢᱚᱦᱮᱥ ᱵᱷᱩᱯᱚᱛᱤ ᱡᱩᱲᱤ ᱢᱮᱱᱥ ᱰᱟᱵᱚᱞᱥ ᱦᱟᱹᱴᱤᱧ ᱨᱮ ᱯᱚᱱᱭᱟ ᱜᱨᱮᱱᱰ ᱥᱞᱮᱢ ᱨᱮᱭᱟᱜ ᱜᱮ ᱯᱷᱟᱭᱱᱟᱞ ᱫᱷᱟᱹᱵᱤᱡ ᱠᱤᱱ ᱥᱮᱴᱮᱨ ᱞᱮᱱᱟ ᱟᱨ ᱯᱷᱨᱮᱧᱪ ᱳᱯᱮᱱ ᱟᱨ ᱩᱭᱤᱢᱵᱚᱞᱰᱚᱱ ᱨᱮᱫᱚ ᱠᱤᱱ ᱡᱤᱛᱠᱟᱹᱨ ᱞᱮᱱᱟ᱾ 2000 ᱥᱟᱞ ᱨᱮᱫᱚ ᱵᱟᱨᱭᱟ ᱠᱷᱮᱞᱳᱰᱤᱭᱟᱹ ᱡᱮᱜᱮᱛ ᱨᱮᱱᱟᱜ ᱦᱮᱯᱨᱟᱣ ᱨᱮ ᱥᱤᱨᱯᱟᱹ ᱦᱟᱢᱮᱴ ᱠᱟᱛᱮ ᱵᱷᱟᱨᱚᱛ ᱫᱤᱥᱚᱢ ᱨᱮᱭᱟᱜ ᱢᱟᱹᱱ ᱡᱮᱜᱮᱛ ᱨᱮᱠᱤᱱ ᱡᱷᱟᱞᱠᱟᱣ ᱦᱚᱪᱚ ᱠᱮᱫᱟ᱾ ᱢᱤᱫ ᱫᱚ ᱠᱟᱱᱟᱭ ᱠᱟᱨᱱᱟᱢ ᱢᱟᱞᱮᱥᱣᱟᱨᱤ, ᱯᱟᱹᱭᱞᱟᱹ ᱵᱷᱟᱨᱚᱛᱤᱭᱟᱹ ᱛᱤᱨᱞᱟᱹ ᱡᱟᱦᱟᱸᱭ ᱫᱚ ᱥᱤᱰᱱᱤ ᱚᱞᱤᱢᱯᱤᱠ ᱨᱮ ᱣᱮᱴ ᱞᱤᱯᱷᱴᱤᱝ ᱨᱮᱭᱟᱜ 69 ᱠᱮᱡᱤ ᱦᱟᱹᱴᱤᱧ ᱨᱮ ᱵᱨᱳᱧᱡᱽ ᱢᱮᱰᱮᱞ ᱮ ᱦᱟᱢᱮᱴ ᱞᱮᱫᱟ᱾ ᱫᱚᱥᱟᱨᱤᱡ ᱫᱚ ᱠᱟᱱᱟᱭ ᱵᱤᱥᱣᱚᱱᱟᱛᱷ ᱟᱱᱚᱱᱫ, ᱡᱮᱜᱮᱛ ᱫᱟᱵᱟ ᱪᱟᱢᱯᱤᱭᱟᱱᱥᱤᱯ ᱦᱮᱯᱨᱟᱣ ᱨᱮ ᱯᱳᱭᱞᱳ ᱴᱷᱟᱶ ᱦᱟᱢᱮᱴ ᱠᱟᱛᱮ ᱪᱟᱢᱯᱤᱭᱟᱱ ᱟᱠᱟᱱᱟᱭ᱾ ᱱᱩᱭ ᱜᱮ ᱯᱳᱭᱞᱳ ᱵᱷᱟᱨᱚᱛᱤᱭᱚ ᱠᱟᱱᱟᱭ ᱡᱟᱦᱟᱸᱭ ᱫᱚ ᱡᱮᱜᱮᱛ ᱫᱟᱵᱟ ᱪᱟᱢᱯᱤᱭᱟᱱᱥᱤᱯ ᱦᱮᱯᱨᱟᱣ ᱨᱮᱭ ᱡᱤᱛᱠᱟᱹᱨ ᱟᱠᱟᱱᱟ᱾ ᱩᱛᱱᱟᱹᱣ ᱰᱟᱦᱟᱨ ᱨᱮ ᱱᱚᱝᱠᱟ ᱜᱮ ᱛᱟᱲᱟᱢ ᱛᱟᱲᱟᱢ ᱛᱮ ᱵᱷᱟᱨᱚᱛ ᱫᱤᱥᱚᱢ ᱵᱤᱝᱥᱚ ᱥᱚᱛᱟᱵᱫᱤ ᱛᱟᱲᱟᱢ ᱯᱟᱨᱚᱢ ᱠᱟᱛᱮ ᱮᱠᱚᱵᱤᱝᱥᱚ ᱥᱚᱛᱟᱵᱫᱤ ᱨᱮ ᱯᱟᱹᱣᱲᱤᱭ ᱫᱚᱦᱚ ᱟᱠᱟᱫᱟ ᱟᱨ ᱞᱟᱦᱟ ᱤᱫᱤ ᱟᱠᱟᱱᱟᱭ ᱞᱟᱦᱟᱱᱛᱤ ᱥᱮᱫ᱾ ᱩᱛᱱᱟᱹᱣ ᱰᱟᱦᱟᱨ ᱨᱮ ᱵᱷᱟᱨᱚᱛ ᱫᱤᱥᱚᱢ ᱛᱟᱲᱟᱢ ᱟᱠᱟ ᱜᱮ ᱢᱮᱱᱟᱭᱟ, ᱛᱟᱲᱟᱢ ᱟᱠᱟ ᱜᱮ ᱛᱟᱦᱮᱱᱟ᱾ ᱟᱡᱟᱫᱤ ᱠᱟ ᱚᱢᱨᱤᱛ ᱢᱚᱦᱳᱛᱥᱚᱵ ᱨᱮ ᱟᱸᱡᱚᱢ ᱠᱮᱫ ᱛᱟᱵᱚᱱᱟᱯᱮ ᱯᱷᱩᱨᱜᱟᱹᱞ ᱛᱟᱭᱱᱚᱢ ᱵᱷᱟᱨᱚᱛ ᱨᱮᱭᱟᱜ ᱞᱟᱦᱟᱱᱛᱤ᱾ ᱥᱮᱨᱢᱟ ᱫᱚ ᱛᱟᱦᱮᱸ ᱠᱟᱱᱟ 1991 ᱠᱷᱚᱱ 2000 ᱥᱟᱞᱮ ᱫᱷᱟᱹᱵᱤᱡ᱾ ᱱᱚᱣᱟ ᱫᱚᱭ ᱚᱞ ᱟᱠᱟᱫᱟ ᱯᱚᱨᱤᱢᱚᱞ ᱦᱮᱢᱵᱽᱨᱚᱢ᱾ ᱠᱟᱛᱷᱟ ᱨᱮᱫᱚ ᱠᱤᱱ ᱛᱟᱦᱮᱸ ᱠᱟᱱᱟ ᱥᱩᱛᱞᱟᱞ ᱥᱚᱨᱮᱱ ᱟᱨ ᱞᱤᱯᱤ ᱵᱟᱥᱠᱮ᱾ ᱥᱟᱯᱲᱟᱣ ᱟᱠᱟᱫᱟᱭ ᱱᱟᱣᱢᱤ ᱥᱟᱱᱛᱤ ᱦᱮᱢᱵᱽᱨᱚᱢ᱾ ᱛᱮᱦᱮᱧ ᱟᱠᱷᱲᱟ ᱨᱮᱭᱟᱜ ᱢᱩᱪᱟᱹᱫ ᱥᱮᱨᱮᱧ ᱟᱸᱡᱚᱢ ᱞᱟᱦᱟ ᱟᱸᱡᱚᱢ ᱜᱚᱫ ᱞᱮᱜᱮ ᱵᱚᱱ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱥᱟᱱᱛᱟᱲᱤ ᱟᱠᱷᱲᱟ ᱨᱮ ᱚᱱᱤᱞ ᱢᱟᱱᱰᱤ ᱟᱨ ᱥᱟᱶᱛᱮᱱ ᱠᱚᱣᱟᱜ ᱡᱷᱤᱠᱟᱹ ᱫᱚᱝ ᱥᱮᱨᱮᱧ ᱥᱟᱶᱛᱮ ᱟᱸᱡᱚᱢᱚᱜᱼᱟ ᱧᱩᱢᱟᱱᱟᱜ ᱢᱟᱜ ᱢᱚᱬᱮ ᱥᱟᱸᱫᱮᱥ ᱩᱢ ᱢᱟᱦᱟ᱾ ᱥᱟᱯᱲᱟᱣ ᱨᱮᱫᱚ ᱠᱚ ᱛᱟᱦᱮᱱᱟ ᱚᱧᱡᱚᱞᱤ ᱥᱚᱨᱮᱱ ᱟᱨ ᱥᱟᱶᱛᱮᱱ ᱠᱚ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱛᱮᱦᱮᱧ ᱟᱠᱷᱲᱟ ᱨᱮᱭᱟᱜ ᱢᱩᱪᱟᱹᱫ ᱨᱮᱫᱚ ᱞᱚᱵᱟ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱯᱟᱛᱟ ᱥᱮᱨᱮᱧ ᱵᱚᱱ ᱟᱸᱡᱚᱢ ᱜᱚᱫ ᱞᱮᱜᱮ᱾ ᱥᱮᱨᱮᱧ ᱨᱮᱫᱚ ᱢᱮᱱᱟᱜ ᱠᱤᱱᱟ ᱜᱳᱞᱟᱯᱤ ᱢᱟᱱᱰᱤ ᱟᱨ ᱥᱚᱨᱳᱡᱽᱢᱚᱱᱤ ᱥᱚᱨᱮᱱ᱾ ᱛᱟᱞᱟᱨᱮ᱾ ᱞᱚᱵᱟ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱯᱟᱛᱟ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱜᱳᱞᱟᱯᱤ ᱢᱟᱱᱰᱤ ᱟᱨ ᱥᱚᱨᱳᱡᱽᱢᱩᱱᱤ ᱥᱚᱨᱮᱱ᱾ ᱱᱚᱣᱟ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾